ᱥᱟᱱᱛᱟᱲ ᱥᱟᱶᱛᱟ ᱨᱮ ᱠᱚᱲᱟ ᱦᱚᱯᱚᱱ ᱠᱚ ᱥᱮᱸᱫᱽᱨᱟ ᱠᱟᱨᱠᱟ ᱪᱟᱞᱟᱜ ᱫᱚ ᱡᱤᱭᱚᱱ ᱨᱮᱱᱟᱜ ᱢᱤᱫ ᱦᱟᱹᱴᱤᱧ ᱜᱮ ᱠᱟᱱᱟ᱾ ᱛᱤᱱ ᱵᱷᱳᱨ ᱵᱚᱸᱜᱟ ᱵᱩᱨᱩ ᱵᱟᱝ ᱦᱩᱭᱩᱜᱼᱟ, ᱩᱱ ᱵᱷᱳᱨ ᱡᱟᱦᱟᱸ ᱵᱩᱨᱩ ᱜᱮ ᱥᱮᱸᱫᱽᱨᱟ ᱫᱚ ᱵᱟᱝ ᱜᱟᱱᱚᱜᱼᱟ᱾ ᱯᱷᱚᱞ ᱯᱟᱠᱚᱲ ᱟᱨ ᱥᱟᱦᱟᱱ ᱥᱟᱠᱟᱢ ᱟᱹᱜᱩ ᱦᱚᱸ ᱵᱟᱝ ᱜᱟᱱᱚᱜᱼᱟ᱾ ᱱᱚᱣᱟ ᱞᱟᱦᱟᱨᱮ ᱢᱤᱫ ᱵᱷᱤᱰᱤᱭᱳ ᱢᱟᱲᱟᱝ ᱨᱮᱜᱮ ᱵᱮᱱᱟᱣ ᱟᱠᱟᱱᱟ ᱥᱮᱸᱫᱽᱨᱟ ᱵᱟᱵᱚᱫ, ᱞᱤᱝᱠ ᱰᱤᱥᱠᱨᱤᱯᱥᱚᱱ ᱵᱚᱠᱥ ᱨᱮ ᱢᱮᱱᱟᱜᱼᱟ, ᱧᱮᱞ ᱫᱟᱲᱮᱭᱟᱜᱼᱟ ᱯᱮ ᱛᱟᱵᱚᱱ᱾ ᱛᱮᱦᱮᱧᱟᱜ ᱱᱚᱣᱟ ᱟᱠᱷᱲᱟ ᱨᱮᱵᱚᱱ ᱵᱟᱲᱟᱭ ᱧᱟᱢᱟ ᱥᱩᱛᱟᱹᱱ ᱴᱟᱺᱰᱤ ᱵᱟᱵᱚᱫ᱾ ᱥᱮᱸᱫᱽᱨᱟ ᱠᱟᱨᱠᱟ ᱫᱚ ᱴᱷᱟᱹᱣᱠᱟᱹ ᱢᱟᱦᱟ ᱨᱮᱜᱮ ᱦᱩᱭᱩᱜᱼᱟ᱾ ᱥᱮᱸᱫᱽᱨᱟ ᱠᱚᱲᱟ ᱠᱚ ᱥᱮᱸᱫᱽᱨᱟ ᱞᱟᱹᱜᱤᱫ ᱢᱤᱫᱴᱟᱝ ᱡᱟᱭᱜᱟ ᱨᱮᱠᱚ ᱡᱟᱣᱨᱟᱜᱼᱟ᱾ ᱟᱹᱰᱤ ᱟᱭᱢᱟ ᱵᱩᱨᱩ ᱫᱚ ᱵᱟᱥᱟ ᱦᱟᱛᱮ ᱠᱚ ᱥᱮᱸᱫᱽᱨᱟᱭᱟ, ᱡᱤᱨᱟᱹᱣ ᱠᱟᱛᱮ ᱠᱚ ᱠᱟᱨᱠᱟᱭᱟ᱾ ᱚᱱᱟ ᱡᱟᱣᱨᱟ ᱵᱟᱥᱟ ᱪᱮ ᱡᱤᱨᱟᱹᱣ ᱴᱟᱺᱰᱤ ᱜᱮ ᱥᱩᱛᱟᱹᱱ ᱴᱟᱺᱰᱤ ᱫᱚᱵᱚᱱ ᱢᱮᱛᱟᱜ ᱠᱟᱱᱟ᱾ ᱥᱮᱸᱫᱽᱨᱟ ᱠᱚᱲᱟ ᱠᱚᱨᱮᱱ ᱢᱤᱫᱴᱟᱝ ᱫᱤᱨᱦᱤᱭ ᱛᱟᱦᱮᱱᱟ, ᱩᱱᱤ ᱫᱚ ᱥᱩᱛᱟᱹᱱ ᱴᱟᱺᱰᱤ ᱨᱮ ᱥᱮᱸᱫᱽᱨᱟ ᱵᱚᱸᱜᱟ ᱠᱚ ᱥᱩᱱᱩᱢ ᱥᱤᱸᱫᱩᱨ ᱮ ᱟᱬᱜᱚ ᱟᱠᱚᱣᱟ ᱟᱨ ᱛᱷᱩᱢ ᱠᱚ ᱠᱷᱚᱡᱚᱜᱼᱟ, ᱡᱮᱢᱚᱱ ᱥᱮᱸᱫᱽᱨᱟ ᱨᱮ ᱥᱟᱹᱞ ᱥᱟᱨᱟᱢ ᱠᱚ ᱧᱟᱢ ᱠᱚᱢᱟ, ᱥᱮᱸᱫᱽᱨᱟ ᱠᱟᱨᱠᱟ ᱨᱮ ᱡᱟᱦᱟᱱᱟᱜ ᱮᱴᱠᱮᱴᱚᱬᱮ ᱟᱞᱚ ᱥᱤᱨᱡᱟᱹᱜ ᱢᱟ, ᱞᱟᱡ ᱦᱟᱹᱥᱩ, ᱵᱚᱦᱚᱜ ᱦᱟᱹᱥᱩ ᱟᱞᱚ ᱧᱟᱢ ᱠᱚᱢᱟ, ᱢᱮᱲᱦᱮᱫ ᱛᱤ, ᱢᱮᱲᱦᱮᱫ ᱡᱟᱸᱜᱟ ᱟᱛᱮ ᱜᱮᱠᱚ ᱥᱮᱸᱫᱽᱨᱟ ᱯᱩᱨᱟᱹᱣ ᱢᱟ ᱵᱟᱲᱮ᱾ ᱥᱩᱛᱟᱹᱱ ᱴᱟᱺᱰᱤ ᱨᱮ ᱥᱤᱠᱟᱹᱨᱤᱭᱟᱹ ᱠᱚᱲᱟ ᱠᱚ ᱜᱤᱛᱤᱡ ᱡᱤᱨᱟᱹᱜᱼᱟ, ᱚᱱᱟᱛᱮ ᱜᱤᱯᱤᱛᱤᱡ ᱴᱟᱺᱰᱤ ᱦᱚᱸᱵᱚᱱ ᱢᱮᱛᱟᱜᱼᱟ᱾ ᱜᱤᱯᱤᱛᱤᱡ ᱴᱟᱺᱰᱤ ᱨᱮᱜᱮ ᱯᱚᱴᱚᱢ ᱫᱟᱠᱟ ᱠᱚ ᱡᱚᱢᱟ, ᱡᱷᱟᱨᱱᱟ ᱨᱮᱱᱟᱜ ᱫᱟᱜ ᱠᱚ ᱧᱩᱭᱟ᱾ ᱚᱱᱟ ᱛᱟᱭᱚᱢ ᱥᱤᱝᱨᱟᱹᱭ ᱠᱚ ᱩᱫᱩᱜᱟ᱾ ᱥᱤᱝᱨᱟᱹᱭ ᱫᱚ ᱧᱤᱫᱟᱹ ᱠᱚ ᱩᱫᱩᱜᱟ᱾ ᱚᱸᱰᱮ ᱫᱚ ᱠᱩᱲᱤ ᱦᱚᱯᱚᱱ ᱪᱟᱞᱟᱜ ᱫᱚ ᱢᱟᱱᱟ ᱜᱮᱭᱟ, ᱪᱮᱫᱟᱜ ᱥᱮ ᱥᱤᱝᱨᱟᱹᱭ ᱥᱮᱨᱮᱧ ᱫᱚ ᱵᱤᱨ ᱯᱟᱛᱟ ᱠᱟᱱᱟ᱾ ᱫᱩᱞᱟᱹᱲ ᱫᱩᱯᱞᱟᱹᱲ ᱨᱮᱱᱟᱜ ᱠᱚ ᱥᱮᱨᱮᱧᱟ, ᱞᱟᱴ ᱠᱷᱟᱴ ᱨᱮᱭᱟᱜ ᱠᱟᱛᱷᱟ ᱠᱚ ᱞᱟᱹᱭᱟ᱾ ᱥᱩᱛᱟᱹᱱ ᱴᱟᱺᱰᱤ ᱨᱮᱜᱮ ᱫᱚᱝᱜᱮᱲ ᱮᱱᱮᱡ ᱫᱚ ᱦᱩᱭᱩᱜᱼᱟ᱾ ᱫᱚᱝᱜᱮᱲ ᱮᱱᱮᱡ ᱚᱠᱛᱚ ᱫᱚ ᱛᱩᱢᱫᱟᱜ, ᱴᱟᱢᱟᱠ, ᱪᱚᱲᱪᱩᱲᱤ, ᱜᱷᱚᱱᱴᱟ ᱠᱚ ᱨᱩᱭᱟ, ᱛᱤᱨᱭᱳ ᱠᱚ ᱚᱨᱚᱝᱟ, ᱵᱟᱱᱟᱢ ᱠᱚ ᱨᱮᱛᱟᱭᱟ᱾ ᱨᱩ ᱨᱟᱦᱟ ᱨᱮᱭᱟᱜ ᱛᱟᱞ ᱨᱮ ᱨᱩᱥᱤᱠᱟ ᱠᱚᱲᱟ ᱠᱚᱣᱟᱜ ᱡᱟᱸᱜᱟ ᱦᱤᱞᱟᱹᱜᱼᱟ, ᱰᱟᱸᱰᱟ ᱡᱷᱟᱲᱚᱭᱚᱜᱼᱟ ᱟᱨ ᱦᱚᱲᱢᱚ ᱠᱚ ᱨᱩᱠᱩᱭᱟ᱾ ᱱᱚᱣᱟ ᱮᱱᱮᱡ ᱫᱚ ᱢᱤᱫ ᱦᱚᱲ ᱫᱚᱥᱟᱨ ᱦᱚᱲᱟᱜ ᱛᱟᱨᱮᱱ ᱨᱮ ᱛᱤ ᱫᱚᱦᱚ ᱠᱟᱛᱮ ᱠᱚ ᱮᱱᱮᱡᱟ᱾ ᱥᱩᱛᱟᱹᱱ ᱴᱟᱺᱰᱤ ᱨᱮᱜᱮ ᱞᱚ ᱢᱚᱦᱚᱞ ᱵᱤᱪᱟᱹᱨ ᱫᱚ ᱦᱩᱭᱩᱜᱼᱟ᱾ ᱱᱚᱣᱟ ᱵᱤᱪᱟᱹᱨ ᱫᱚ ᱥᱟᱱᱛᱟᱲ ᱥᱟᱶᱛᱟ ᱨᱮᱱᱟᱜ ᱡᱷᱚᱛᱚ ᱠᱷᱚᱱᱟᱜ ᱢᱟᱨᱟᱝ ᱥᱮ ᱢᱩᱪᱟᱹᱫ ᱫᱚᱨᱵᱟᱨ ᱠᱟᱱᱟ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱫᱚ ᱞᱟᱭᱤᱠ ᱠᱟᱜ ᱛᱟᱵᱚᱱ ᱯᱮ, ᱥᱟᱶᱛᱮ ᱪᱮᱱᱮᱞ ᱛᱟᱵᱚᱱ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ᱾